ᱫᱤᱥᱚᱢ ᱟᱹᱫᱤᱵᱟᱹᱥᱤ ᱜᱟᱶᱛᱟ ᱠᱚᱣᱟᱜ ᱢᱤᱫ ᱢᱟᱨᱟᱝ ᱵᱟᱭᱤᱠ ᱨᱮᱞᱤ, ᱡᱟᱦᱟᱸ ᱫᱚ ᱫᱤᱥᱟᱹᱭᱮᱱᱟ 20 ᱥᱮᱯᱴᱮᱢᱵᱚᱨ 2023᱾ ᱟᱹᱰᱤ ᱥᱟᱸᱜᱮ ᱦᱚᱲ ᱦᱟᱛᱮ, ᱡᱟᱦᱟᱸ ᱫᱚ 500 ᱪᱮᱛᱟᱱ ᱵᱟᱭᱤᱠ ᱦᱟᱛᱮ ᱨᱮᱞᱤ ᱠᱮᱜᱼᱟ ᱠᱚ ᱫᱤᱥᱚᱢ ᱟᱹᱫᱤᱵᱟᱹᱥᱤ ᱜᱟᱶᱛᱟ᱾ ᱫᱤᱥᱚᱢ ᱟᱹᱫᱤᱵᱟᱹᱥᱤ ᱜᱟᱶᱛᱟ ᱨᱮᱱ 500ᱴᱤ ᱵᱟᱭᱤᱠ ᱦᱟᱛᱮ ᱨᱮᱞᱤ ᱥᱩᱨᱩᱭᱮᱱᱟ, ᱡᱟᱦᱟᱸ ᱫᱚ ᱯᱚᱥᱪᱤᱢ ᱵᱚᱨᱫᱷᱚᱢᱟᱱ ᱡᱮᱞᱟ ᱨᱮᱱᱟᱝ ᱥᱚᱢᱚᱥᱛᱚ ᱥᱟᱱᱟᱢ ᱵᱞᱚᱠ ᱠᱷᱚᱱ ᱜᱮ ᱥᱮᱴᱮᱨ ᱠᱚ ᱛᱟᱦᱮᱸ ᱠᱟᱱᱟ ᱫᱤᱥᱚᱢ ᱟᱹᱫᱤᱵᱟᱹᱥᱤ ᱜᱟᱶᱛᱟ ᱨᱮᱱ ᱦᱚᱲ, ᱡᱟᱦᱟᱸ ᱫᱚ ᱫᱤᱥᱟᱹᱭᱮᱱᱟ ᱱᱤᱛ ᱠᱟᱠᱥᱟ ᱠᱷᱚᱱ ᱟᱨᱟᱢᱵᱚ ᱠᱟᱛᱮ ᱟᱥᱟᱱᱥᱳᱞ ᱫᱷᱟᱹᱵᱤᱡ, ᱡᱟᱦᱟᱸ ᱢᱤᱫ ᱢᱟᱨᱟᱝ ᱵᱟᱭᱤᱠ ᱨᱮᱞᱤ ᱫᱤᱥᱟᱹᱭᱮᱱᱟ ᱟᱥᱟᱱᱥᱳᱞ ᱰᱤᱮᱢ ᱚᱯᱷᱤᱥ ᱛᱟᱞᱟᱨᱮ ᱥᱢᱟᱨᱚᱠ ᱞᱤᱯᱤ ᱠᱚ ᱡᱚᱢᱟ ᱠᱮᱜᱼᱟ ᱠᱚ, ᱡᱟᱦᱟᱸ ᱫᱚ ᱟᱵᱚ ᱵᱚᱱ ᱵᱟᱲᱟᱭᱟ ᱟᱹᱫᱤᱵᱟᱹᱥᱤ ᱠᱚᱣᱟᱜ ᱡᱟᱦᱟᱸ ᱦᱚᱠ ᱟᱹᱭᱫᱟᱹᱨ ᱠᱚ ᱢᱮᱱᱟᱜᱼᱟ ᱥᱮ ᱡᱚᱢᱤ ᱡᱟᱭᱜᱟ ᱠᱚ ᱢᱮᱱᱟᱜᱼᱟ, ᱚᱱᱟ ᱪᱮᱛᱟᱱ ᱡᱳᱨᱯᱩᱨᱵᱚᱠ ᱟᱭᱤᱱ ᱠᱟᱹᱱᱩᱱ, ᱟᱭᱤᱱ ᱯᱨᱚᱬᱚᱭᱚᱱ ᱠᱟᱛᱮ ᱠᱚ ᱨᱮᱡ ᱦᱟᱛᱟᱣ ᱨᱮᱱᱟᱜ ᱠᱚ ᱠᱟᱹᱢᱤ ᱦᱚᱨᱟ ᱮᱦᱚᱵ ᱟᱠᱟᱱᱟ᱾ ᱟᱨᱦᱚᱸ ᱡᱟᱦᱟᱸ ᱫᱤᱥᱟᱹᱜ ᱠᱟᱱᱟ ᱠᱚᱲᱢᱤᱭᱚ ᱠᱷᱚᱛᱨᱤᱭᱚ ᱠᱚ, ᱡᱟᱦᱟᱸ ᱫᱚ ᱚ-ᱟᱹᱫᱤᱵᱟᱹᱥᱤ ᱦᱩᱭ ᱠᱟᱛᱮ ᱟᱹᱫᱤᱵᱟᱹᱥᱤ ᱞᱟᱹᱭ ᱠᱟᱛᱮ ᱚᱱᱚᱭᱛᱤᱠ ᱵᱷᱟᱵᱮ ᱡᱟᱦᱟᱸ ᱫᱚ ᱮᱥᱴᱤ ᱛᱟᱹᱞᱤᱠᱟ ᱨᱮ ᱵᱚᱞᱚ ᱞᱟᱹᱜᱤᱫ ᱠᱚ ᱨᱤᱠᱟᱹᱭᱮᱫᱟ, ᱥᱚᱨᱠᱟᱨ ᱴᱷᱮᱱ ᱪᱟᱯ ᱠᱚ ᱥᱨᱤᱥᱴᱤᱭᱮᱫᱟ᱾ ᱟᱨᱦᱚᱸ ᱵᱚᱱ ᱵᱟᱰᱟᱭᱟ ᱤᱭᱩᱥᱤᱥᱤ, ᱤᱭᱩᱱᱤᱯᱷᱚᱨᱢ ᱥᱤᱵᱤᱞ ᱠᱳᱰ, ᱠᱟᱞᱟ ᱟᱭᱤᱱ, ᱡᱟᱦᱟᱸ ᱟᱹᱫᱤᱵᱟᱹᱥᱤ ᱵᱤᱨᱳᱫᱷᱤ ᱠᱟᱱᱟ, ᱡᱟᱦᱟᱸ ᱫᱚ ᱱᱤᱭᱟᱹ ᱟᱭᱤᱱ ᱞᱟᱹᱜᱩ ᱞᱮᱱᱠᱷᱟᱱ ᱟᱹᱫᱤᱵᱟᱹᱥᱤ ᱠᱚᱣᱟᱜ ᱥᱚᱝᱵᱤᱫᱷᱟᱱ ᱟᱹᱰᱤ ᱞᱟᱹᱜᱩᱜᱼᱟ᱾ ᱚᱱᱟ ᱵᱤᱨᱩᱫᱷ ᱨᱮᱦᱚᱸ ᱰᱮᱯᱩᱴᱮᱥᱚᱱ ᱠᱮᱜᱼᱟ ᱠᱚ᱾ ᱟᱨᱚ ᱧᱮᱞ ᱠᱟᱜᱼᱟ ᱵᱚᱱ ᱯᱨᱚᱪᱩᱨ ᱯᱷᱮᱠ ᱮᱥᱴᱤ ᱥᱟᱨᱴᱤᱯᱷᱤᱠᱮᱴ ᱫᱤᱥᱟᱹᱜ ᱠᱟᱱᱟ, ᱚᱱᱟ ᱠᱚ ᱡᱟᱛᱮ ᱚᱵᱤᱞᱚᱢᱵᱮ ᱵᱟᱹᱛᱤᱞᱚᱜ ᱢᱟ, ᱚᱱᱟ ᱫᱟᱹᱵᱤ ᱠᱚ ᱫᱚᱦᱚ ᱠᱟᱫᱟ᱾ ᱟᱨᱦᱚᱸ ᱡᱟᱦᱟᱸ ᱦᱳᱥᱴᱮᱞ ᱠᱚ ᱢᱮᱱᱟᱜᱼᱟ, ᱟᱹᱫᱤᱵᱟᱹᱥᱤ ᱦᱳᱥᱴᱮᱞ ᱠᱚ, ᱚᱱᱟ ᱠᱚ ᱡᱮᱱᱚ ᱚᱵᱤᱞᱚᱢᱵᱮ ᱠᱷᱩᱞᱟᱹᱜ ᱢᱟ᱾ ᱟᱨ ᱡᱟᱦᱟᱸ ᱵᱮᱵᱚᱥᱛᱷᱟ ᱛᱟᱦᱮᱱ, ᱡᱟᱦᱟᱸ ᱵᱮᱵᱚᱥᱛᱷᱟ ᱠᱚ ᱜᱨᱚᱦᱚᱱ ᱞᱟᱹᱜᱤᱫ, ᱚᱱᱟ ᱵᱮᱵᱚᱥᱛᱷᱟ ᱠᱚ ᱚᱵᱤᱞᱚᱢᱵᱮ ᱜᱨᱚᱦᱚᱱ ᱢᱟᱠᱚ᱾ ᱟᱨ ᱵᱚᱱᱟᱫᱷᱤᱠᱟᱨ ᱟᱭᱤᱱ 2006 ᱥᱚᱴᱷᱤᱠ ᱵᱷᱟᱵᱮ ᱞᱟᱹᱜᱩᱜ ᱢᱟ᱾ ᱵᱚᱱᱟᱫᱷᱤᱠᱟᱨ ᱟᱭᱤᱱ 2006 ᱡᱮᱱᱚ ᱥᱚᱴᱷᱤᱠ ᱵᱷᱟᱵᱮ ᱞᱟᱹᱜᱩᱜ ᱢᱟ, ᱱᱤᱭᱟᱹ ᱵᱟᱝ ᱞᱟᱹᱜᱩᱜ ᱠᱟᱱᱟ᱾ ᱱᱤᱭᱟᱹ ᱵᱤᱨᱩᱫᱷ ᱛᱮᱦᱚᱸ ᱠᱚ ᱰᱮᱯᱩᱴᱮᱥᱚᱱ ᱠᱮᱜᱼᱟ᱾ ᱟᱨᱦᱚᱸ ᱚᱡᱳᱫᱽᱫᱷᱟ ᱯᱟᱦᱟᱲ ᱨᱮ ᱴᱩᱲᱜᱟ ᱯᱨᱚᱡᱮᱠᱴ ᱥᱚᱦᱚ ᱟᱨ ᱟᱹᱰᱤ ᱦᱟᱱᱟ ᱱᱟᱱᱟ ᱦᱩᱱᱟᱹᱨ ᱯᱨᱚᱡᱮᱠᱴ ᱵᱮᱱᱟᱣ ᱞᱟᱹᱜᱤᱫ ᱠᱚ ᱥᱚᱨᱠᱟᱨᱮ ᱨᱤᱠᱟᱹ ᱠᱟᱜᱼᱟ, ᱡᱟᱛᱮ ᱚᱱᱟ ᱯᱨᱚᱡᱮᱠᱴ ᱠᱚ ᱵᱟᱝ ᱦᱩᱭᱩᱜ ᱢᱟ ᱚᱱᱟ ᱚᱡᱳᱫᱽᱫᱷᱟ ᱯᱟᱦᱟᱲ ᱨᱮ᱾ ᱚᱱᱟ ᱵᱤᱨᱩᱫᱷ ᱛᱮ ᱰᱮᱯᱩᱴᱮᱥᱚᱱ᱾ ᱢᱚᱱᱤᱯᱩᱨ ᱢᱟᱞᱫᱟ ᱮᱞᱟᱠᱟ ᱨᱮ ᱟᱹᱫᱤᱵᱟᱹᱥᱤ ᱢᱚᱦᱤᱞᱟ ᱠᱚ ᱫᱷᱚᱨᱥᱚᱱ ᱦᱩᱭ ᱠᱟᱱᱟ᱾ ᱟᱹᱫᱤᱵᱟᱹᱥᱤ ᱪᱮᱛᱟᱱ ᱨᱮ ᱡᱮ ᱱᱚᱝᱠᱟᱱ ᱚᱛᱛᱟᱪᱟᱨ ᱡᱟᱛᱮ ᱵᱟᱝ ᱦᱩᱭᱩᱜ ᱢᱟ, ᱚᱱᱟ ᱪᱮᱛᱟᱱ ᱦᱚᱸ ᱨᱚᱲ ᱠᱟᱜᱼᱟ ᱠᱚ ᱱᱤᱭᱟᱹ ᱰᱮᱯᱩᱴᱮᱥᱚᱱ ᱛᱟᱞᱟᱨᱮ᱾ ᱟᱨᱦᱚᱸ ᱱᱟᱱᱟ ᱦᱩᱱᱟᱹᱨ ᱡᱟᱭᱜᱟ ᱨᱮ ᱫᱩᱨᱜᱟᱯᱩᱨ ᱮᱞᱟᱠᱟ ᱨᱮ, ᱫᱩᱨᱜᱟᱯᱩᱨ ᱠᱚᱨᱯᱳᱨᱮᱥᱚᱱ ᱮᱞᱟᱠᱟ ᱨᱮ ᱠᱟᱨᱠᱷᱟᱱᱟ ᱵᱮᱱᱟᱜ ᱠᱟᱱᱟ᱾ ᱟᱹᱫᱤᱵᱟᱹᱥᱤᱭᱟᱜ ᱵᱚᱥᱛᱤ ᱡᱟᱦᱟᱸ ᱚᱲᱟᱜ ᱫᱩᱣᱟᱹᱨ, ᱚᱱᱟ ᱠᱚ ᱩᱪᱪᱷᱮᱫᱚᱜ ᱠᱟᱱᱟ, ᱡᱟᱛᱮ ᱱᱤᱭᱟᱹ ᱠᱚ ᱵᱟᱝ ᱩᱪᱪᱷᱮᱫᱚᱜ ᱢᱟ, ᱱᱤᱭᱟᱹ ᱪᱮᱛᱟᱱ ᱨᱮ ᱢᱮᱫ ᱞᱩᱛᱩᱨ ᱰᱤᱮᱢ ᱡᱮᱱᱚ ᱠᱚᱨᱟᱣ ᱢᱟᱭ, ᱱᱤᱭᱟᱹ ᱤᱫᱤ ᱠᱟᱛᱮ ᱠᱚ ᱫᱟᱹᱵᱤ ᱥᱟᱠᱟᱢ ᱨᱮ ᱰᱮᱯᱩᱴᱮᱥᱚᱱ ᱨᱮᱠᱚ ᱫᱚᱦᱚ ᱞᱮᱫᱼᱟ ᱠᱚ᱾ ᱱᱤᱛ ᱡᱟᱦᱟᱸ ᱵᱚᱱ ᱫᱤᱥᱟᱹᱭᱮᱫᱟ, ᱫᱤᱥᱚᱢ ᱟᱹᱫᱤᱵᱟᱹᱥᱤ ᱜᱟᱶᱛᱟ ᱠᱚᱣᱟᱜ ᱢᱤᱫ ᱢᱟᱨᱟᱝ ᱵᱟᱭᱤᱠ ᱨᱮᱞᱤ ᱛᱟᱞᱟᱛᱮ ᱰᱮᱯᱩᱴᱮᱥᱚᱱ ᱥᱟᱨ ᱥᱟᱹᱜᱩᱱ ᱮᱱ ᱛᱟᱠᱚᱣᱟ᱾